ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱤᱞᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱟᱹᱰᱤ ᱡᱚᱵᱚᱠᱟ᱾ ᱛᱟᱞᱟ ᱠᱩᱞᱦᱤ ᱟᱠᱷᱲᱟ ᱟᱹᱰᱤ ᱡᱚᱵᱚᱠᱟ᱾ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱞᱤᱞᱤ ᱢᱩᱨᱢᱩ ᱟᱨ ᱥᱟᱶᱛᱮ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱠᱳᱨᱳᱱᱟ ᱟᱡᱟᱨ ᱴᱮᱠᱟᱣ ᱫᱟᱨᱟᱢ ᱨᱮ ᱠᱮᱱᱫᱨᱚ ᱥᱚᱨᱠᱟᱨᱟᱜ ᱯᱟᱹᱣᱲᱤ ᱱᱤᱭᱮ ᱛᱮᱦᱮᱧ ᱨᱟᱡᱽᱡᱚ ᱥᱚᱵᱷᱟ ᱨᱮᱱᱟᱜ ᱫᱩᱯᱲᱩᱵ ᱨᱮ ᱠᱚᱝᱜᱨᱮᱥ ᱫᱚ ᱠᱩᱠᱞᱤ ᱠᱚ ᱨᱟᱠᱟᱵ ᱟᱠᱟᱫᱼᱟ᱾ ᱞᱚᱠᱰᱟᱣᱩᱱ ᱚᱠᱛᱮ ᱡᱟᱦᱟᱸᱭ ᱯᱚᱨᱤᱡᱟᱭ ᱠᱷᱟᱹᱴᱟᱹᱞᱤ ᱟᱨ ᱨᱮᱸᱜᱮᱡ ᱱᱟᱪᱟᱨ ᱦᱚᱲ ᱠᱚᱣᱟᱜ ᱡᱤᱣᱤ ᱪᱟᱞᱟᱣ ᱟᱠᱟᱱ ᱛᱟᱠᱚᱣᱟ, ᱩᱱᱠᱩᱣᱟᱜ ᱠᱷᱚᱛᱤ ᱯᱩᱨᱚᱱ ᱮᱢᱚᱜ ᱨᱮᱱᱟᱜ ᱦᱚᱸᱠᱚ ᱫᱟᱹᱵᱤ ᱟᱠᱟᱫᱼᱟ᱾ ᱱᱚᱛᱮ ᱛᱨᱤᱱᱚᱢᱩᱞ ᱠᱚᱝᱜᱨᱮᱥ ᱨᱤᱱᱤᱡ ᱮᱢᱯᱤ ᱢᱟᱱᱚᱛᱟᱱ ᱰᱮᱨᱮᱠ ᱳ ᱵᱨᱟᱭᱮᱱ ᱦᱚᱸ ᱯᱚᱱᱚᱛ ᱠᱚ ᱥᱟᱞᱟᱜ ᱵᱟᱝ ᱜᱟᱞᱢᱟᱨᱟᱣ ᱠᱟᱛᱮ ᱜᱮ ᱫᱤᱥᱚᱢ ᱡᱟᱠᱟᱛ ᱨᱮ ᱞᱚᱠᱰᱟᱣᱩᱱ ᱪᱷᱟᱹᱴᱭᱟᱹᱨ ᱟᱠᱟᱱ ᱠᱷᱟᱹᱛᱤᱨ ᱛᱮ ᱠᱮᱱᱫᱨᱚ ᱥᱚᱨᱠᱟᱨ ᱮ ᱨᱚᱲ ᱟᱠᱟᱫᱮᱭᱟ᱾ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ ᱧᱩᱛᱩᱢᱟᱱ ᱯᱟᱱᱛᱷᱟ ᱨᱮ ᱦᱚᱲᱢᱚ ᱥᱟᱶᱟᱨ ᱠᱟᱹᱢᱤᱭᱟᱹ ᱠᱚ ᱞᱟᱹᱜᱤᱫ ᱛᱮ ᱵᱤᱢᱟᱹ ᱨᱮᱱᱟᱜ ᱚᱠᱛᱚ ᱥᱤᱢᱟ ᱫᱚ ᱟᱨᱦᱚᱸ 3 ᱪᱟᱸᱫᱚ ᱵᱟᱲᱦᱟᱣ ᱦᱩᱭ ᱮᱱᱟ᱾ ᱚᱱᱟ ᱵᱤᱢᱟᱹ ᱯᱟᱱᱛᱷᱟ ᱫᱚ ᱛᱚᱸᱜᱮ ᱥᱮᱨᱢᱟ ᱨᱮᱱᱟᱜ 30 ᱢᱟᱨᱪ ᱦᱤᱞᱚᱜ 3 ᱪᱟᱸᱫᱚ ᱞᱟᱹᱜᱤᱫ ᱛᱮ ᱪᱷᱟᱹᱴᱭᱟᱹᱨ ᱞᱮᱱᱟ᱾ ᱚᱱᱟ ᱫᱚ ᱟᱨᱦᱚᱸ 3 ᱪᱟᱸᱫᱚ ᱵᱟᱲᱦᱟᱣ ᱠᱟᱛᱮ 25 ᱥᱮᱯᱴᱮᱢᱵᱚᱨ ᱠᱚᱨᱟᱣ ᱦᱩᱭ ᱟᱠᱟᱱᱟ᱾ ᱚᱱᱟ ᱵᱤᱢᱟᱹ ᱟᱣᱛᱟ ᱨᱮ ᱦᱚᱲᱢᱚ ᱥᱟᱶᱟᱨ ᱫᱚᱯᱛᱚᱨ ᱨᱤᱱ ᱠᱟᱹᱢᱤᱭᱟᱹ ᱠᱚᱫᱚ 50 ᱞᱟᱠᱷ ᱴᱟᱠᱟ ᱫᱷᱟᱹᱵᱤᱡ ᱮᱢᱚᱜ ᱨᱮᱱᱟᱜ ᱵᱮᱵᱚᱥᱛᱟ ᱢᱮᱱᱟᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ 21 ᱥᱮᱯᱴᱮᱢᱵᱚᱨ ᱠᱷᱚᱱ 24 ᱥᱮᱯᱴᱮᱢᱵᱚᱨ ᱫᱷᱟᱹᱵᱤᱡ ᱩᱛᱛᱚᱨ ᱵᱚᱝᱜᱚᱭ ᱥᱟᱸᱜᱷᱟᱨᱟ᱾ ᱠᱳᱨᱳᱱᱟ ᱢᱩᱦᱤᱢ ᱟᱨ ᱞᱚᱠᱰᱟᱣᱩᱱ ᱮᱦᱚᱵ ᱛᱟᱭᱚᱢ ᱩᱱᱤ ᱫᱚ ᱯᱩᱭᱞᱩ ᱫᱷᱟᱣ ᱠᱳᱞᱠᱟᱛᱟ ᱵᱟᱦᱮᱨᱮ ᱪᱟᱞᱟᱜᱼᱟ᱾ 21 ᱥᱮᱯᱴᱮᱢᱵᱚᱨ ᱦᱤᱞᱚᱜ ᱢᱚᱦᱰᱟ ᱠᱟᱛᱮ ᱩᱱᱤ ᱫᱚ ᱥᱤᱞᱤᱜᱩᱲᱤ ᱛᱮᱭ ᱪᱟᱞᱟᱜᱼᱟ᱾ ᱩᱛᱛᱚᱨ ᱵᱚᱝᱜᱚ ᱨᱮᱱᱟᱜ ᱡᱩᱫᱟᱹ ᱡᱩᱫᱟᱹ ᱡᱤᱞᱟᱹ ᱨᱤᱱ ᱥᱟᱥᱚᱱᱛᱟᱹᱨᱤ ᱠᱚ ᱥᱟᱞᱟᱜ ᱫᱩᱯᱲᱩᱵ ᱥᱟᱹᱛ ᱠᱟᱛᱮ ᱩᱱᱤ ᱫᱚ 24 ᱥᱮᱯᱴᱮᱢᱵᱚᱨ ᱦᱤᱞᱚᱜ ᱠᱳᱞᱠᱟᱛᱟᱭ ᱨᱩᱣᱟᱹᱲᱟ᱾ ᱫᱤᱥᱚᱢ ᱡᱟᱠᱟᱛ ᱨᱮ ᱠᱳᱨᱳᱱᱟ ᱨᱩᱜᱤ ᱠᱚᱣᱟᱜ ᱞᱮᱠᱷᱟ ᱫᱚ 50 ᱞᱟᱠᱷ ᱮ ᱯᱟᱨᱚᱢ ᱠᱮᱫᱼᱟ᱾ ᱯᱟᱨᱚᱢᱮᱱ ᱢᱤᱫ ᱢᱟᱦᱟ ᱨᱮ ᱱᱟᱣᱟ ᱠᱟᱛᱮ ᱟᱨᱦᱚᱸ 90,123 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱛᱮ ᱞᱮᱠᱷᱟ ᱫᱚ 50,20,360 ᱨᱮ ᱥᱮᱴᱮᱨ ᱟᱠᱟᱱᱟ᱾ ᱛᱚᱵᱮ ᱯᱟᱨᱚᱢᱮᱱ ᱢᱤᱫ ᱢᱟᱦᱟ ᱨᱮ 82,961 ᱦᱚᱲ ᱫᱚ ᱠᱳᱨᱳᱱᱟ ᱟᱡᱟᱨ ᱠᱷᱚᱱ ᱠᱚ ᱵᱮᱥ ᱨᱩᱣᱟᱹᱲ ᱟᱠᱟᱱ ᱛᱮ ᱵᱮᱥ ᱨᱩᱣᱟᱹᱲ ᱟᱠᱟᱱ ᱦᱚᱲᱟᱜ ᱞᱮᱠᱷᱟ ᱦᱚᱸ ᱵᱟᱲᱦᱟᱣ ᱠᱟᱛᱮ 38,73,068 ᱨᱮ ᱥᱮᱴᱮᱨ ᱟᱠᱟᱱᱟ᱾ ᱱᱚᱛᱮ ᱯᱟᱨᱚᱢᱮᱱ ᱢᱤᱫ ᱢᱟᱦᱟ ᱨᱮᱜᱮ ᱟᱨᱦᱚᱸ 1,290 ᱦᱚᱲ ᱠᱚ ᱦᱟᱱᱟ ᱯᱩᱨᱤᱭᱮᱱ ᱛᱮ ᱚᱱᱟ ᱞᱮᱠᱷᱟ ᱦᱚᱸ ᱵᱟᱲᱦᱟᱣ ᱠᱟᱛᱮ 82,000 ᱮ ᱯᱟᱨᱚᱢ ᱟᱠᱟᱫᱟ᱾ ᱩᱛᱛᱚᱨ 24 ᱯᱚᱨᱜᱚᱱᱟ ᱡᱤᱞᱟᱹ ᱨᱮᱱᱟᱜ ᱱᱤᱭᱩ ᱴᱟᱣᱩᱱ ᱨᱮ ᱮᱰᱵᱷᱳᱠᱮᱴ ᱨᱚᱡᱚᱛ ᱫᱮ ᱜᱚᱡ ᱜᱷᱚᱴᱚᱱ ᱨᱮ ᱢᱩᱲ ᱠᱟᱹᱭᱫᱷᱤ ᱮᱨᱟ ᱛᱮᱫ ᱮᱰᱵᱷᱳᱠᱮᱴ ᱚᱱᱤᱱᱫᱤᱛᱟ ᱯᱟᱞᱟᱜ ᱡᱤᱣᱤᱫ ᱡᱤᱵᱚᱱ ᱵᱷᱳᱨ ᱡᱤᱦᱚᱞ ᱥᱟᱥᱮᱛ ᱦᱩᱭᱮᱱ ᱛᱟᱭᱟ᱾ ᱵᱟᱨᱟᱥᱟᱛ ᱯᱷᱟᱥᱴ ᱴᱨᱮᱠ ᱯᱷᱳᱨᱛᱷ ᱠᱳᱨᱴ ᱨᱤᱱᱤᱡ ᱵᱤᱪᱟᱹᱨᱤᱭᱟᱹ ᱢᱟᱱᱚᱛᱟᱱ ᱥᱩᱡᱤᱛ ᱠᱩᱢᱟᱨ ᱡᱷᱟ ᱫᱚ ᱛᱮᱦᱮᱧ ᱛᱟᱨᱟᱥᱤᱧ ᱚᱱᱟᱭ ᱨᱟᱭ ᱟᱠᱟᱫᱼᱟ᱾ ᱱᱚᱛᱮ ᱚᱱᱤᱱᱫᱤᱛᱟ ᱯᱟᱹᱥᱤ ᱥᱟᱥᱮᱛ ᱫᱟᱹᱵᱤ ᱟᱛᱮ ᱛᱮᱦᱮᱧ ᱥᱮᱛᱟᱜ ᱠᱷᱚᱱ ᱜᱮ ᱵᱟᱨᱟᱥᱟᱛ ᱠᱳᱨᱴ ᱥᱟᱢᱟᱝ ᱨᱮ ᱣᱮᱞᱯᱷᱮᱭᱟᱨ ᱮᱱᱰ ᱪᱮᱨᱤᱴᱮᱵᱚᱞ ᱴᱨᱟᱥᱴ ᱥᱚᱝᱜᱚᱴᱷᱚᱱ ᱯᱟᱦᱴᱟ ᱠᱷᱚᱱ ᱵᱤᱠᱠᱷᱳᱵᱷ ᱠᱚ ᱥᱚᱫᱚᱨ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 2018 ᱥᱟᱞ ᱨᱮᱱᱟᱜ 24 ᱱᱚᱵᱷᱮᱢᱵᱚᱨ ᱦᱤᱞᱚᱜ ᱱᱤᱭᱩ ᱴᱟᱣᱩᱱ ᱨᱮᱱᱟᱜ ᱰᱤᱵᱤ ᱵᱞᱚᱠ ᱨᱮᱱᱟᱜ ᱢᱤᱫᱴᱟᱝ ᱯᱷᱞᱮᱴ ᱨᱮ ᱮᱰᱵᱷᱳᱠᱮᱴ ᱨᱚᱡᱚᱛ ᱫᱮᱭᱟᱜ ᱜᱚᱡ ᱦᱚᱲᱢᱚ ᱧᱟᱢ ᱮᱱ ᱛᱟᱭᱚᱢ ᱯᱩᱞᱤᱥ ᱫᱚ ᱮᱨᱟ ᱛᱮᱫ ᱠᱚ ᱛᱚᱞ ᱞᱮᱫᱮᱭᱟ᱾ ᱠᱷᱟᱜᱽᱲᱟᱜᱚᱲ ᱨᱮ ᱦᱩᱭ ᱞᱮᱱ ᱵᱳᱢᱟ ᱯᱚᱥᱟᱜ ᱜᱷᱚᱴᱚᱱ ᱨᱮ ᱡᱚᱯᱲᱟᱣ ᱠᱤᱱ ᱛᱟᱦᱮᱸ ᱠᱟᱱ ᱵᱟᱨ ᱦᱚᱲ ᱫᱚ ᱦᱚᱞᱟᱱᱚᱜ ᱠᱷᱚᱱ 7 ᱥᱮᱨᱢᱟ ᱞᱟᱹᱜᱤᱫ ᱛᱮᱠᱚ ᱡᱤᱦᱚᱞ ᱠᱮᱫ ᱠᱤᱱᱟ᱾ ᱦᱚᱞᱟᱱᱚᱜ NIA court ᱨᱮ ᱵᱤᱪᱟᱹᱨᱤᱭᱟᱹ ᱢᱟᱱᱚᱛᱟᱱ ᱯᱨᱚᱥᱮᱱᱡᱤᱛ ᱵᱤᱥᱣᱟᱥ ᱫᱚ ᱢᱩᱥᱛᱟᱯᱷᱤᱡᱩᱨ ᱨᱚᱦᱢᱟᱱ ᱳᱨᱚᱯᱷ ᱥᱟᱠᱤᱵ ᱟᱨ ᱠᱟᱫᱮᱨ ᱜᱟᱡᱤ ᱳᱨᱚᱯᱷ ᱠᱟᱫᱮᱨ ᱛᱟᱹᱠᱤᱱ ᱫᱚ ᱡᱤᱦᱚᱞ ᱥᱟᱥᱮᱛ ᱮ ᱮᱢᱟᱜ ᱠᱤᱱᱟ᱾ ᱞᱟᱹᱭ ᱛᱚᱨᱟ ᱜᱟᱱᱚᱜᱼᱟ ᱡᱮ ᱠᱷᱟᱜᱽᱲᱟᱜᱚᱲ ᱵᱳᱢᱟ ᱯᱚᱥᱟᱜ ᱜᱷᱚᱴᱚᱱ ᱨᱮ ᱡᱚᱯᱲᱟᱣ ᱠᱚ ᱛᱟᱦᱮᱸ ᱠᱟᱱ 33 ᱦᱚᱲ ᱢᱩᱫᱽᱨᱮ 30 ᱦᱚᱲᱟᱜ ᱜᱮ ᱵᱤᱪᱟᱹᱨ ᱟᱨ ᱥᱟᱥᱮᱛ ᱫᱚ ᱦᱩᱭᱮᱱ ᱛᱟᱠᱚᱣᱟ᱾ ᱥᱟᱨᱮᱡ ᱵᱟᱨ ᱦᱚᱲ ᱫᱚ ᱱᱤᱛ ᱫᱷᱟᱹᱵᱤᱡ ᱛᱮ ᱟᱹᱣᱨᱤ ᱠᱤᱱ ᱥᱟᱵᱚᱜᱼᱟ ᱢᱮᱱᱛᱮ ᱵᱟᱰᱟᱭ ᱟᱠᱟᱱᱟ᱾ ᱜᱟᱯᱟ ᱫᱚ ᱢᱚᱦᱟᱞᱚᱭᱟ᱾ ᱟᱠᱟᱥᱵᱟᱱᱤ ᱠᱳᱞᱠᱟᱛᱟ ᱠᱷᱚᱱ ᱜᱟᱯᱟ ᱥᱤᱢ ᱨᱟᱜ 4 ᱴᱟᱲᱟᱝ ᱠᱷᱚᱱ ᱩᱪᱷᱟᱹᱱᱚᱜᱼᱟ ᱢᱚᱦᱤᱥᱟᱥᱩᱨ ᱢᱚᱨᱫᱤᱱᱤ᱾ ᱚᱞ ᱟᱠᱟᱫ ᱟᱭ ᱵᱟᱱᱤ ᱠᱩᱢᱟᱨ, ᱥᱮᱨᱮᱧ ᱥᱟᱯᱲᱟᱣ ᱨᱮᱫᱚ ᱯᱚᱝᱠᱚᱡᱽ ᱠᱩᱢᱟᱨ ᱢᱚᱞᱞᱤᱠ, ᱥᱟᱯᱲᱟᱣ ᱟᱨ ᱥᱛᱳᱛᱨᱚ ᱯᱟᱲᱦᱟᱣ ᱨᱮᱫᱚ ᱵᱤᱨᱮᱱᱫᱨᱚ ᱠᱨᱤᱥᱱᱚ ᱵᱷᱚᱫᱨᱚ᱾ ᱱᱮᱥᱚᱜ ᱫᱚ ᱟᱸᱡᱚᱢᱚᱜᱼᱟ 1966 ᱥᱟᱞ ᱨᱮᱱᱟᱜ ᱨᱮᱠᱚᱨᱰᱤᱝ᱾ ᱜᱤᱛᱟᱧᱡᱚᱞᱤ, ᱥᱚᱧᱪᱚᱭᱤᱛᱟ, FM Rainbow, FM Gold, DTH Bangla ᱯᱚᱨᱤᱥᱮᱵᱟ, News on Air, All India Radio Live app ᱟᱨ ᱟᱠᱟᱥᱵᱟᱱᱤ ᱥᱚᱝᱵᱟᱫ ᱠᱳᱞᱠᱟᱛᱟ ᱯᱷᱮᱥᱵᱩᱠ ᱯᱮᱡᱽ ᱨᱮᱦᱚᱸ ᱚᱱᱟ ᱫᱚ ᱢᱤᱫ ᱛᱮ ᱟᱸᱡᱚᱢᱚᱜᱼᱟ᱾ ᱤᱭᱳᱥᱤᱦᱤᱫᱮ ᱥᱩᱜᱟ ᱫᱚ ᱛᱮᱦᱮᱧ ᱡᱟᱯᱟᱱ ᱫᱤᱥᱚᱢ ᱨᱤᱱᱤᱡ ᱱᱟᱣᱟᱱ ᱢᱟᱨᱟᱝ ᱢᱚᱱᱛᱨᱤ ᱞᱮᱠᱟᱛᱮ ᱵᱟᱪᱷᱟᱣ ᱟᱠᱟᱱᱟ᱾ ᱢᱟᱨᱮᱱ ᱢᱟᱨᱟᱝ ᱢᱚᱱᱛᱨᱤ ᱥᱤᱱᱡᱳ ᱟᱵᱮᱭᱟᱜ ᱦᱚᱲᱢᱚ ᱚᱵᱚᱥᱛᱟ ᱵᱟᱝ ᱵᱷᱟᱹᱜᱤ ᱛᱟᱭ ᱠᱷᱟᱹᱛᱤᱨ ᱛᱮ ᱩᱱᱤ ᱫᱚ ᱢᱟᱨᱟᱝ ᱢᱚᱱᱛᱨᱤ ᱦᱩᱫᱟᱹ ᱨᱮ ᱤᱥᱛᱚᱯᱷᱟᱭ ᱮᱢ ᱟᱠᱟᱫᱼᱟ᱾ ᱱᱟᱣᱟᱛᱮ ᱵᱟᱪᱷᱟᱣᱮᱱ ᱢᱟᱨᱟᱝ ᱢᱚᱱᱛᱨᱤ ᱥᱩᱜᱟ ᱫᱚ ᱚᱱᱟ ᱫᱤᱥᱚᱢ ᱨᱮᱱᱟᱜ ᱢᱚᱱᱛᱨᱤ ᱢᱟᱰᱮᱨ ᱨᱮ ᱥᱤᱨᱟᱹ ᱥᱩᱛᱨᱮᱫ ᱞᱮᱠᱟᱛᱮ ᱦᱚᱸᱭ ᱠᱟᱹᱢᱤ ᱟᱠᱟᱫᱼᱟ᱾ ᱟᱵᱚᱭᱤᱡ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱡᱟᱯᱟᱱ ᱫᱤᱥᱚᱢ ᱨᱤᱱᱤᱡ ᱱᱟᱣᱟᱱ ᱢᱟᱨᱟᱝ ᱢᱚᱱᱛᱨᱤᱭ ᱥᱟᱨᱦᱟᱣ ᱟᱠᱟᱫᱮᱭᱟ᱾ ᱢᱤᱫ ᱴᱩᱭᱤᱴ ᱨᱮ ᱢᱟᱱᱚᱛᱟᱱ ᱢᱳᱫᱤ ᱫᱚᱭ ᱞᱟᱹᱭ ᱟᱠᱟᱫᱼᱟ ᱡᱮ ᱵᱟᱱᱟᱨ ᱫᱤᱥᱚᱢ ᱢᱩᱫᱽ ᱨᱮᱱᱟᱜ ᱥᱟᱹᱜᱟᱹᱭ ᱟᱨ ᱫᱮᱥ ᱫᱤᱥᱚᱢ ᱴᱚᱴᱷᱟ ᱨᱮ ᱜᱚᱲᱚ ᱥᱚᱯᱚᱦᱚᱫ ᱫᱚ ᱱᱟᱣᱟ ᱪᱚᱴ ᱪᱩᱲᱟᱹ ᱨᱮ ᱤᱫᱤ ᱥᱮᱴᱮᱨ ᱫᱤᱥᱟᱹ ᱜᱮ ᱟᱡ ᱫᱚᱭ ᱠᱟᱹᱢᱤᱭᱟ᱾ ᱵᱤᱦᱟᱨ ᱯᱚᱱᱚᱛ ᱨᱮ ᱯᱟᱨᱚᱢᱮᱱ 24 ᱜᱷᱚᱱᱴᱟ ᱨᱮ ᱪᱮᱴᱮᱨ ᱧᱩᱨ ᱛᱮ 29 ᱦᱚᱲᱟᱜ ᱡᱤᱣᱤ ᱵᱟᱹᱛᱤ ᱤᱲᱤᱡ ᱟᱠᱟᱱ ᱛᱟᱠᱚᱣᱟ ᱟᱨ 11 ᱦᱚᱲ ᱫᱚᱠᱚ ᱜᱷᱟᱹᱞ ᱟᱠᱟᱱᱟ᱾ ᱡᱚᱛᱚᱢ ᱠᱷᱚᱱ ᱰᱷᱮᱨ ᱦᱚᱲᱟᱜ ᱜᱚᱡ ᱠᱷᱚᱵᱚᱨ ᱫᱚ ᱧᱟᱢ ᱟᱠᱟᱱᱟ ᱠᱟᱭᱢᱩᱨ ᱡᱤᱞᱟᱹ ᱠᱷᱚᱱ᱾ ᱚᱸᱰᱮ ᱠᱷᱚᱱ ᱫᱚ ᱢᱚᱬᱮ ᱦᱚᱲ ᱠᱚ ᱜᱚᱡ ᱟᱠᱟᱱᱟ ᱢᱮᱱᱛᱮ ᱵᱟᱰᱟᱭ ᱟᱠᱟᱱᱟ᱾ ᱵᱷᱳᱡᱽᱯᱩᱨ, ᱜᱳᱯᱟᱞᱜᱚᱸᱡᱽ ᱟᱨ ᱨᱳᱦᱛᱟᱥ ᱡᱤᱞᱟᱹ ᱠᱚᱨᱮ ᱠᱷᱚᱱ ᱫᱚ ᱯᱮ ᱦᱚᱲ ᱠᱟᱛᱮ ᱜᱚᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱮᱴᱟᱜ 10 ᱜᱚᱴᱟᱝ ᱡᱤᱞᱟᱹ ᱠᱚᱨᱮ ᱠᱷᱚᱱ ᱟᱨᱦᱚᱸ 15 ᱦᱚᱲᱟᱜ ᱜᱚᱡ ᱠᱷᱚᱵᱚᱨ ᱥᱮᱴᱮᱨ ᱟᱠᱟᱱᱟ᱾ ᱜᱷᱟᱹᱞ ᱟᱠᱟᱱ ᱠᱚᱫᱚ ᱮᱞᱟᱠᱟ ᱨᱮᱱᱟᱜ ᱦᱟᱥᱯᱟᱛᱟᱞ ᱠᱚᱨᱮ ᱠᱚ ᱵᱷᱩᱨᱛᱤ ᱟᱠᱟᱫ ᱠᱚᱣᱟ᱾ ᱯᱚᱱᱚᱛ ᱜᱚᱢᱠᱮ ᱢᱟᱱᱚᱛᱟᱱ ᱯᱷᱟᱜᱩ ᱪꯧᱦᱟᱱ ᱟᱨ ᱢᱩᱠᱷᱭᱚᱢᱚᱱᱛᱨᱤ ᱢᱟᱱᱚᱛᱟᱱ ᱱᱤᱛᱤᱥ ᱠᱩᱢᱟᱨ ᱛᱟᱹᱠᱤᱱ ᱫᱚ ᱚᱱᱟ ᱜᱚᱡ ᱜᱷᱚᱴᱚᱱ ᱨᱮ ᱜᱟᱹᱦᱤᱨ ᱫᱩᱠ ᱠᱤᱱ ᱥᱚᱫᱚᱨ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱴᱟᱺᱰᱤ ᱨᱮ ᱜᱟᱛᱮ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱩᱫᱟᱹᱢ ᱥᱚᱨᱮᱱ ᱟᱨ ᱥᱟᱶᱛᱮᱱ ᱠᱚ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱦᱤᱸᱥ ᱨᱮ ᱚᱱᱤᱞ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱦᱳᱴᱮᱞ ᱨᱮ ᱫᱟᱠᱟ ᱩᱛᱩ ᱤᱥᱤᱱᱤᱡ ᱢᱟᱱᱚᱛᱟᱱ ᱚᱱᱤᱞ ᱦᱮᱢᱵᱽᱨᱚᱢ ᱜᱚᱢᱠᱮ᱾ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱡᱚᱦᱟᱨ᱾ ᱮᱛᱚᱦᱚᱵ ᱨᱮᱜᱮ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱵᱟᱸᱠᱩᱲᱟ ᱛᱷᱟᱱᱟ ᱪᱷᱟᱛᱱᱟ, ᱠᱚᱢᱚᱞᱯᱩᱨ ᱵᱮᱞᱴ, ᱫᱷᱚᱜᱚᱲᱟ ᱟᱹᱛᱩ ᱧᱩᱛᱩᱢ ᱫᱚ ᱦᱩᱭᱩᱜ ᱠᱟᱱᱟ᱾ ᱟᱨ ᱦᱳᱴᱮᱞ ᱛᱟᱢ ᱫᱚ ᱚᱠᱟᱨᱮ? ᱦᱳᱴᱮᱞ ᱫᱚ ᱦᱩᱭᱩᱜ ᱠᱟᱱᱟ ᱵᱟᱸᱠᱩᱲᱟ ᱨᱟᱢᱯᱩᱨ ᱨᱳᱰ, ᱦᱳᱴᱮᱞ ᱟᱦᱟᱨ᱾ ᱟᱪᱪᱷᱟ, ᱟᱢ ᱛᱟᱦᱞᱮ ᱵᱟᱸᱠᱩᱲᱟ ᱨᱮᱜᱮ ᱛᱟᱦᱮᱸ ᱦᱩᱭᱩᱜᱼᱟ? ᱵᱟᱸᱠᱩᱲᱟ ᱨᱮᱜᱮᱧ ᱛᱟᱦᱮᱱᱟ᱾ ᱦᱮᱸ᱾ ᱟᱢᱟᱜ ᱠᱤ ᱠᱳᱱᱳ ᱰᱤᱭᱩᱴᱤ ᱚᱱᱠᱟ ᱜᱷᱚᱱᱴᱟ ᱦᱤᱥᱟᱹᱵ ᱛᱮ ᱢᱮᱱᱟᱜ? ᱜᱷᱚᱱᱴᱟ ᱦᱤᱥᱟᱹᱵ ᱛᱮ 5 ᱜᱷᱚᱱᱴᱟ ᱞᱮᱠᱟᱧ ᱰᱤᱭᱩᱴᱤᱭᱟ ᱥᱤᱸᱜᱟᱹᱲ ᱵᱮᱲᱟ᱾ ᱥᱤᱸᱜᱟᱹᱲ ᱵᱮᱲᱟ ᱜᱮᱢ ᱠᱟᱹᱢᱤᱭᱟᱹᱧ᱾ ᱟᱨ ᱥᱮᱛᱟᱜ ᱥᱮᱫ ᱫᱚ ᱯᱩᱨᱟᱹᱴᱟᱜ ᱜᱮ ᱮᱢᱱᱤ ᱠᱷᱟᱹᱞᱤ ᱜᱮᱢ ᱛᱟᱦᱮᱱᱟ? ᱯᱷᱟᱸᱠᱟ ᱜᱤᱧ ᱛᱟᱦᱮᱱᱟ, ᱠᱷᱟᱹᱞᱤ ᱜᱤᱧ ᱛᱟᱦᱮᱱᱟ᱾ ᱡᱟᱦᱟᱸᱭᱟᱜ ᱵᱷᱚᱡᱽ ᱚᱲᱟᱜ ᱦᱩᱭᱩᱜᱼᱟ, ᱵᱟᱯᱞᱟ ᱚᱲᱟᱜ, ᱵᱩᱡᱽᱱᱟᱹ ᱚᱲᱟᱜ, ᱥᱨᱟᱫᱽᱫᱷᱚ ᱜᱷᱚᱨ, ᱢᱟᱱᱮ ᱵᱤᱵᱷᱤᱱᱱᱚ ᱨᱚᱠᱚᱢ ᱚᱱᱩᱥᱴᱷᱟᱱ, ᱚᱱᱟ ᱠᱚᱧ ᱦᱚᱦᱚᱣᱟᱹᱧ ᱠᱷᱟᱡ ᱜᱤᱧ ᱠᱟᱹᱢᱤᱭᱟ᱾ ᱟᱪᱪᱷᱟ, ᱡᱚᱠᱷᱚᱱ ᱚᱱᱠᱟᱱ ᱠᱟᱹᱢᱤ ᱛᱟᱦᱮᱱᱟ, ᱡᱟᱦᱟᱸ ᱵᱟᱯᱞᱟ ᱚᱲᱟᱜ ᱥᱮ ᱚᱱᱠᱟᱱᱟᱜ ᱡᱟᱦᱟᱱᱟᱜ ᱵᱷᱚᱡᱽ ᱚᱲᱟᱜ ᱠᱚ ᱛᱟᱦᱮᱱᱟ, ᱩᱱᱠᱤ ᱟᱢ ᱦᱳᱴᱮᱞ ᱠᱷᱚᱱ ᱪᱷᱩᱴᱤᱢ ᱦᱟᱛᱟᱣᱟ? ᱦᱮᱸ, ᱡᱟᱦᱟᱸᱭ ᱞᱟᱹᱴᱩ ᱠᱟᱹᱢᱤ ᱛᱟᱦᱮᱱ ᱠᱷᱟᱡ ᱪᱷᱩᱴᱤᱧ ᱦᱟᱛᱟᱣᱟ᱾ ᱥᱤᱸᱜᱟᱹᱲ ᱵᱮᱲᱟ ᱡᱩᱫᱤ ᱠᱟᱹᱢᱤ ᱛᱟᱦᱮᱱᱟ, ᱛᱟᱦᱞᱮ ᱪᱷᱩᱴᱤᱧ ᱦᱟᱛᱟᱣ ᱠᱮᱫ ᱜᱮ᱾ ᱟᱪᱪᱷᱟ, ᱦᱳᱴᱮᱞ ᱨᱮᱫᱚ ᱫᱤᱱᱟᱹᱢ ᱜᱮ ᱠᱟᱹᱢᱤ ᱦᱩᱭᱩᱜᱼᱟ? ᱫᱤᱱᱟᱹᱢ ᱜᱮ ᱠᱟᱹᱢᱤ ᱦᱩᱭᱩᱜᱼᱟ᱾ ᱦᱮᱸ᱾ ᱟᱪᱪᱷᱟ, ᱞᱟᱹᱭ ᱟᱞᱮ ᱢᱮ, ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ ᱤᱧ ᱫᱚ ᱚᱞᱚᱜ ᱯᱟᱲᱦᱟᱜ ᱫᱚ ᱴᱷᱤᱠ ᱵᱟᱹᱧ ᱵᱟᱲᱟᱭᱟ, ᱢᱟᱱᱮ ᱮᱠᱫᱚᱢ ᱯᱨᱟᱭᱢᱟᱨᱤ ᱥᱠᱩᱞ ᱠᱷᱚᱡ ᱜᱮ ᱵᱚᱱᱫᱚ ᱟᱠᱟᱱᱟ, ᱠᱷᱩᱵ ᱚᱵᱷᱟᱵᱽ, ᱛᱟᱦᱞᱮ ᱠᱟᱹᱢᱤᱧ ᱩᱰᱩᱠ ᱮᱱᱟ᱾ ᱢᱟᱱᱮ ᱯᱨᱟᱭᱢᱟᱨᱤ ᱥᱠᱩᱞ ᱫᱷᱟᱹᱵᱤᱡ ᱜᱮᱢ ᱪᱟᱞᱟᱣ ᱫᱟᱲᱮᱭᱟᱜ ᱛᱟᱦᱮᱸᱫ, ᱚᱱᱟ ᱯᱚᱨᱮ ᱫᱚ ᱟᱢ ᱜᱷᱟᱨᱚᱸᱡᱽ ᱨᱮᱱᱟᱜ ᱚᱵᱷᱟᱵᱽ ᱠᱷᱟᱹᱛᱤᱨ ᱞᱟᱦᱟ ᱥᱮᱫ ᱵᱟᱢ ᱞᱟᱦᱟ ᱫᱟᱲᱮ ᱵᱟᱹᱧ ᱞᱟᱦᱟ ᱫᱟᱲᱮ ᱠᱟᱣᱫᱟ᱾ ᱦᱚᱸᱜᱼᱚᱭ ᱡᱮ ᱟᱢ ᱦᱳᱴᱮᱞ ᱨᱮᱢ ᱠᱟᱹᱢᱤ ᱠᱟᱱᱟ, ᱫᱟᱠᱟ ᱩᱛᱩᱢ ᱤᱥᱤᱱᱟ ᱥᱮ ᱵᱟᱯᱞᱟ ᱚᱲᱟᱜ ᱠᱚᱨᱮ ᱦᱚᱸᱠᱚ ᱤᱫᱤ ᱢᱮᱭᱟ ᱠᱚ, ᱦᱚᱸᱜᱼᱚ ᱱᱟ ᱫᱟᱠᱟ ᱩᱛᱩ ᱤᱥᱤᱱ ᱠᱟᱹᱢᱤ ᱥᱟᱶ ᱫᱚ ᱛᱤᱱ ᱫᱤᱱ ᱫᱷᱩᱨᱤᱭᱟᱹ ᱟᱢ ᱡᱚᱯᱲᱟᱣ ᱢᱮᱱᱟᱜ ᱢᱮᱭᱟ? ᱯᱨᱟᱭ ᱢᱚᱴᱟᱢᱩᱴᱤ 20 ᱵᱚᱪᱷᱚᱨ ᱞᱮᱠᱟ ᱮᱠᱷᱚᱱᱤᱧ ᱠᱟᱹᱢᱤ ᱠᱟᱱᱟ, 20 ᱵᱚᱪᱷᱚᱨ ᱫᱷᱚᱨᱮ᱾ 20 ᱵᱚᱪᱷᱚᱨ ᱫᱷᱚᱨᱮᱢ ᱠᱟᱹᱢᱤ ᱠᱟᱱᱟ? ᱟᱢ ᱯᱳᱭᱞᱳ ᱡᱚᱠᱷᱚᱱ ᱱᱚᱣᱟ ᱠᱟᱹᱢᱤ ᱨᱮᱢ ᱵᱚᱞᱚᱭᱮᱱᱟ, ᱩᱱ ᱫᱚ ᱛᱟᱦᱞᱮ ᱟᱢᱟᱜ ᱩᱢᱮᱨ ᱫᱚ ᱛᱤᱱᱟᱹᱜ ᱛᱟᱦᱮᱸ ᱠᱟᱱᱟ? ᱳᱭ 8-10 ᱵᱚᱪᱷᱚᱨ᱾ 8-10 ᱵᱚᱪᱷᱚᱨ ᱩᱢᱮᱨ ᱠᱷᱚᱱ ᱱᱚᱣᱟ ᱠᱟᱹᱢᱤ ᱨᱮᱜᱮ ᱡᱚᱯᱲᱟᱣ ᱢᱮᱱᱟᱜ ᱢᱮᱭᱟ᱾ ᱱᱚᱜᱼᱚᱭ ᱡᱮ ᱱᱩᱱ ᱥᱮᱨᱢᱟ 20 ᱵᱚᱪᱷᱚᱨᱮᱢ ᱞᱟᱹᱭ ᱠᱮᱫᱟ, ᱱᱚᱣᱟ ᱫᱚ ᱠᱷᱟᱹᱞᱤ ᱚᱱᱟ ᱵᱟᱸᱠᱩᱲᱟ ᱨᱮᱱᱟᱜ ᱦᱳᱴᱮᱞ ᱨᱮᱜᱮ ᱥᱮ ᱮᱴᱟᱜ? ᱵᱟᱝ, ᱵᱟᱸᱠᱩᱲᱟ, ᱚᱱᱟ ᱵᱤᱵᱷᱤᱱᱱᱚ ᱡᱟᱭᱜᱟ ᱮᱞᱟᱠᱟᱧ ᱫᱟᱬᱟ ᱟᱠᱟᱫᱟ, ᱡᱮᱢᱚᱱ ᱵᱤᱦᱟᱨ ᱯᱨᱚᱛᱷᱚᱢᱤᱧ ᱪᱟᱞᱟᱣ ᱞᱮᱱᱟ, ᱵᱤᱦᱟᱨ ᱫᱷᱟᱱᱵᱟᱫᱽ ᱮᱞᱟᱠᱟ ᱨᱮ᱾ ᱯᱟᱛᱷᱚᱨᱰᱤ ᱠᱳᱞᱳᱣᱟᱥᱟᱨᱤ᱾ ᱚᱸᱰᱮ ᱠᱷᱚᱡ ᱠᱟᱹᱢᱤ ᱛᱤᱧ ᱪᱟᱞᱟᱣ ᱮᱱᱟ ᱩᱲᱤᱥᱥᱟ, ᱨᱟᱩᱨᱠᱮᱞᱟ᱾ ᱨᱟᱩᱨᱠᱮᱞᱟ ᱠᱷᱚᱱ ᱚᱸᱰᱮ ᱠᱤᱪᱷᱩ ᱫᱤᱱ ᱠᱟᱹᱢᱤ ᱠᱟᱛᱮᱧ ᱪᱟᱞᱟᱣ ᱮᱱᱟ ᱦᱟᱭᱫᱨᱟᱵᱟᱫᱽ, ᱚᱱᱫᱷᱨᱚ ᱯᱨᱚᱫᱮᱥ᱾ ᱛᱚ ᱚᱸᱰᱮ ᱠᱷᱚᱱ, ᱦᱟᱭᱫᱨᱟᱵᱟᱫᱽ ᱠᱷᱚᱱ ᱟᱨᱦᱚᱸ ᱱᱚᱛᱮ ᱦᱮᱸ, ᱦᱟᱭᱫᱨᱟᱵᱟᱫᱽ ᱠᱷᱚᱱ ᱵᱟᱸᱠᱩᱲᱟᱧ ᱨᱩᱣᱟᱹᱲ ᱦᱮᱡ ᱮᱱᱟ᱾ ᱵᱟᱸᱠᱩᱲᱟ ᱨᱩᱣᱟᱹᱲ ᱦᱮᱡ ᱠᱟᱛᱮ ᱵᱟᱸᱠᱩᱲᱟ ᱨᱮᱜᱮ ᱱᱤᱛᱚᱜ ᱫᱚ ᱵᱟᱸᱠᱩᱲᱟ, ᱚᱱᱟ ᱦᱳᱴᱮᱞ ᱨᱮ ᱫᱟᱠᱟ ᱩᱛᱩ ᱤᱥᱤᱱ ᱵᱟᱥᱟᱝ ᱮᱫᱟ᱾ ᱦᱚᱸᱜᱼᱚᱭ ᱡᱮ ᱟᱢ ᱤᱥᱤᱱ ᱵᱟᱥᱟᱝ ᱮᱫᱟᱢ, ᱱᱚᱣᱟ ᱫᱚ ᱚᱠᱟ ᱠᱷᱚᱱᱮᱢ ᱥᱮᱬᱟ ᱟᱠᱟᱫᱟ? ᱥᱮᱬᱟ ᱫᱚ ᱦᱩᱭᱩᱜ ᱠᱟᱱᱟ, ᱩᱲᱤᱥᱥᱟ ᱠᱷᱚᱱᱤᱧ ᱥᱮᱬᱟ ᱟᱠᱟᱫᱟ᱾ ᱠᱟᱹᱢᱤ ᱠᱟᱹᱢᱤ ᱛᱮᱜᱤᱧ ᱥᱮᱬᱟ ᱟᱠᱟᱫᱟ᱾ ᱤᱧᱟᱹᱜ ᱫᱚ ᱠᱳᱱᱳ ᱚᱞ ᱯᱟᱲᱦᱟᱣ ᱠᱟᱛᱮ ᱫᱚ ᱵᱟᱹᱧ ᱥᱮᱬᱟ ᱟᱠᱟᱫᱟ᱾ ᱠᱳᱱᱳ ᱴᱨᱮᱱᱤᱝ ᱫᱚ ᱵᱟᱢ ᱴᱨᱮᱱᱤᱝ ᱫᱚ ᱵᱟᱹᱧ ᱦᱟᱛᱟᱣ ᱟᱠᱟᱫᱟ᱾ ᱮᱢᱱᱤ ᱧᱮᱞ ᱧᱮᱞ ᱛᱮ? ᱧᱮᱞ ᱧᱮᱞ ᱛᱮ, ᱡᱮᱢᱚᱱ ᱥᱟᱵᱷᱟᱵᱤᱠ ᱢᱤᱫᱴᱮᱱ ᱨᱟᱡᱽᱢᱤᱥᱛᱨᱤ ᱡᱟᱦᱟᱸᱭ, ᱦᱮᱸ, ᱦᱮᱸ᱾ ᱩᱱᱤ ᱫᱚ ᱨᱟᱡᱽᱢᱤᱥᱛᱨᱤ ᱧᱮᱞ ᱧᱮᱞ ᱛᱮᱜᱮ ᱥᱮᱬᱟ ᱠᱮᱫᱟ᱾ ᱠᱟᱹᱢᱤ, ᱦᱮᱞᱯᱟᱨ ᱠᱟᱹᱢᱤ ᱠᱟᱹᱢᱤ ᱛᱮ᱾ ᱛᱚ ᱥᱮᱨᱚᱠᱚᱢ ᱤᱧ ᱦᱚᱸ ᱦᱮᱞᱯᱟᱨ ᱠᱟᱹᱢᱤ ᱠᱟᱹᱢᱤ ᱛᱮᱜᱤᱧ ᱥᱮᱬᱟ ᱠᱟᱫᱟ ᱱᱤᱭᱟᱹ ᱫᱚ᱾ ᱟᱪᱪᱷᱟ, ᱮᱢᱱᱤ ᱛᱮ ᱟᱵᱚ ᱵᱚᱱ ᱧᱮᱞᱟᱵᱚᱱ, ᱱᱚᱜᱼᱚᱭ ᱤᱥᱤᱱ ᱵᱟᱥᱟᱝ ᱠᱟᱹᱢᱤ ᱫᱚ ᱟᱭᱳ ᱦᱚᱲ ᱠᱚᱜᱮ ᱠᱚ ᱠᱚᱨᱟᱣᱟᱠᱚ᱾ ᱟᱢ ᱢᱤᱫᱴᱟᱝ ᱠᱚᱲᱟ ᱦᱚᱯᱚᱱ ᱦᱩᱭ ᱠᱟᱛᱮ ᱱᱚᱜᱼᱚᱭ ᱡᱮᱢ ᱤᱥᱤᱱ ᱵᱟᱥᱟᱝ ᱮᱫᱟ ᱦᱳᱴᱮᱞ ᱨᱮ ᱥᱮ ᱮᱴᱟᱜ ᱵᱟᱯᱞᱟ ᱚᱲᱟᱜ ᱠᱚᱨᱮ, ᱪᱮᱫ ᱞᱮᱠᱟᱢ ᱟᱴᱠᱟᱨ ᱮᱫᱟ? ᱱᱚᱣᱟ ᱠᱟᱹᱢᱤ ᱠᱟᱛᱮ ᱫᱚ ᱢᱚᱴᱟᱢᱩᱴᱤ ᱵᱷᱟᱜᱤ ᱜᱮ ᱪᱟᱞᱟᱜ ᱠᱟᱱᱟ ᱥᱚᱝᱥᱟᱨ ᱠᱚᱦᱚᱸ᱾ ᱵᱟᱯᱞᱟ ᱵᱤᱦᱟᱹ ᱠᱟᱹᱱᱟᱹᱧ᱾ ᱟᱪᱪᱷᱟ, ᱟᱪᱪᱷᱟ᱾ ᱥᱩᱱᱫᱚᱨ, ᱠᱷᱩᱵ ᱥᱩᱱᱫᱚᱨ ᱪᱟᱞᱩᱜ ᱠᱟᱱᱟ᱾ ᱱᱤᱭᱟᱹ ᱠᱟᱹᱢᱤ ᱠᱟᱛᱮ ᱠᱷᱩᱵ ᱥᱚᱱᱢᱟᱱ ᱦᱚᱸᱠᱚ ᱤᱢᱟᱹᱧᱟ᱾ ᱡᱟᱦᱟᱸᱭ ᱠᱟᱹᱢᱤ ᱛᱤᱧᱟᱹ, "ᱵᱟᱹᱵᱩ ᱱᱚᱢᱚᱥᱠᱟᱨ, ᱵᱟᱹᱵᱩ ᱱᱚᱰᱮ ᱫᱩᱲᱩᱵ ᱢᱮ, ᱦᱤᱡᱩᱜ ᱢᱮ", ᱢᱟᱱᱮ ᱠᱷᱩᱵ ᱥᱚᱱᱢᱟᱱ ᱠᱚ ᱤᱢᱟᱹᱧᱟ ᱤᱥᱤᱱ᱾ ᱫᱟᱠᱟ ᱩᱛᱩᱢ ᱤᱥᱤᱱ ᱮᱫᱟ ᱦᱳᱴᱮᱞ ᱨᱮ, ᱟᱵᱚ ᱦᱚᱲ ᱢᱚᱦᱚᱞ ᱨᱮ ᱚᱠᱟ ᱞᱮᱠᱟᱱ ᱱᱚᱡᱚᱨ ᱠᱚ ᱟᱢ ᱧᱮᱞ ᱟᱠᱟᱫᱟᱢ ᱦᱚᱲᱟᱜ? ᱪᱮᱫ ᱞᱮᱠᱟ, ᱚᱠᱟ ᱞᱮᱠᱟᱱ ᱢᱮᱫ ᱛᱮᱠᱚ ᱧᱮᱞ ᱢᱮᱭᱟ ᱟᱢ? ᱠᱷᱩᱵ ᱵᱷᱟᱹᱜᱤ ᱠᱚ ᱤᱭᱟᱹᱭᱟ᱾ ᱡᱩᱫᱤ ᱠᱷᱩᱵ ᱵᱷᱟᱹᱜᱤᱧ ᱨᱟᱱᱱᱟ ᱞᱮᱠᱷᱟᱡ ᱠᱷᱩᱵ ᱵᱷᱟᱹᱜᱤ ᱠᱚ ᱧᱩᱛᱩᱢ ᱛᱤᱧᱟ, ᱵᱷᱟᱹᱜᱤ ᱠᱚ ᱞᱟᱹᱭ ᱟᱠᱚᱣᱟ, "ᱤᱥᱤᱱ ᱠᱟᱜᱼᱟ, ᱚᱱᱤᱞ ᱵᱟᱹᱵᱩ ᱤᱥᱤᱱ ᱠᱟᱜᱼᱟ", ᱛᱟᱦᱚᱞᱮ ᱠᱳᱱᱳ ᱪᱤᱱᱛᱟᱹ ᱨᱮᱱᱟᱜ ᱠᱳᱱᱳ ᱠᱟᱨᱚᱱ ᱵᱟᱹᱱᱩᱜᱼᱟ᱾ ᱟᱢ ᱫᱚ ᱱᱤᱥᱪᱤᱱᱛᱤ᱾ ᱢᱟᱱᱮ ᱮᱢᱱᱤ ᱵᱟᱯᱞᱟ ᱚᱲᱟᱜ ᱠᱚᱨᱮ ᱦᱚᱸ ᱡᱩᱫᱤ ᱠᱚ ᱠᱩᱞᱤ ᱠᱚᱣᱟ, ᱤᱥᱤᱱ ᱵᱟᱥᱟᱝ ᱫᱚ ᱚᱠᱚᱭ ᱯᱮ ᱦᱚᱦᱚᱣᱟᱭ ᱠᱟᱱᱟ? ᱩᱱᱠᱩ ᱡᱩᱫᱤ ᱠᱚ ᱞᱟᱹᱭᱟ, "ᱦᱮᱸ, ᱟᱞᱮ ᱚᱱᱤᱞ ᱵᱟᱹᱵᱩ ᱞᱮ ᱦᱚᱦᱚᱣᱟᱭ ᱠᱟᱱᱟ", ᱛᱟᱦᱚᱞᱮ ᱩᱱᱠᱩ ᱱᱤᱥᱪᱤᱱᱛᱚᱭᱮᱱᱟ ᱠᱚ, ᱡᱟᱠ, ᱚᱱᱤᱞ ᱵᱟᱹᱵᱩᱭ ᱦᱤᱡᱩᱜ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱫᱤᱱᱟᱹᱢ ᱜᱮᱢ ᱤᱥᱤᱱ ᱵᱟᱥᱟᱝᱟ ᱥᱮ ᱡᱟᱦᱟᱸ ᱛᱤᱥ ᱠᱚᱨᱮ? ᱫᱤᱱᱟᱹᱢ ᱵᱚᱞᱛᱮ ᱡᱟᱦᱟᱸ ᱦᱳᱴᱮᱞ ᱨᱮ ᱡᱟᱦᱟᱸᱧ ᱠᱟᱹᱢᱤᱭᱟ, ᱚᱱᱟ ᱫᱚ ᱫᱤᱱᱟᱹᱢ ᱜᱮ᱾ ᱟᱨ ᱮᱢᱱᱤ ᱫᱚ ᱡᱟᱦᱟᱸᱭ ᱠᱚ ᱦᱚᱦᱚᱣᱟᱹᱧᱟ, ᱟᱫᱚᱢ ᱪᱟᱞᱟᱜᱼᱟ, ᱵᱟᱯᱞᱟ ᱚᱲᱟᱜ ᱦᱩᱭᱩᱜ ᱥᱮ ᱮᱴᱟᱜ ᱡᱟᱦᱟᱸ ᱵᱷᱚᱡᱽ ᱚᱲᱟᱜ ᱦᱩᱭᱩᱜ, ᱟᱢ ᱚᱱᱟ ᱠᱚᱨᱮ ᱪᱟᱞᱟᱣ ᱠᱟᱛᱮ ᱤᱥᱤᱱ ᱵᱟᱥᱟᱝᱟ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱦᱚᱸᱜᱼᱚᱭ ᱡᱮ ᱦᱳᱴᱮᱞ ᱨᱮᱢ ᱠᱟᱹᱢᱤ ᱠᱟᱱᱟ, ᱟᱢ ᱞᱟᱹᱭ ᱠᱮᱫᱟᱢ 5 ᱜᱷᱚᱱᱴᱟ ᱟᱢ ᱦᱳᱴᱮᱞ ᱨᱮᱢ ᱛᱟᱦᱮᱱ ᱠᱟᱱᱟ, ᱥᱤᱸᱜᱟᱹᱲ ᱥᱮᱫ 5 ᱜᱷᱚᱱᱴᱟᱢ ᱠᱟᱹᱢᱤᱭᱟ᱾ ᱛᱚ ᱟᱢ ᱪᱮᱫ ᱞᱮᱠᱟ ᱠᱟᱹᱣᱰᱤ ᱠᱚ ᱮᱢᱟᱢ ᱠᱟᱱᱟ? ᱠᱟᱹᱣᱰᱤ ᱢᱚᱴᱟᱢᱩᱴᱤ ᱚᱸᱰᱮ ᱠᱚ ᱤᱢᱟᱹᱧᱟ, ᱢᱚᱴᱟᱢᱩᱴᱤ 8000 ᱴᱟᱠᱟ ᱠᱚ ᱤᱢᱟᱹᱧᱟ᱾ ᱟᱨ ᱵᱟᱹᱠᱤ ᱮᱴᱟᱜ ᱥᱮᱫ ᱡᱟᱦᱟᱸᱧ ᱠᱟᱹᱢᱤᱭᱟ, ᱚᱱᱟ ᱫᱚ ᱟᱞᱟᱫᱟ, ᱚᱱᱟ ᱥᱚᱸᱜᱮ ᱫᱚ ᱩᱱᱠᱩ ᱥᱚᱸᱜᱮ ᱫᱚ ᱠᱳᱱᱳ ᱤᱭᱟᱹ ᱵᱟᱹᱱᱩᱜᱼᱟ᱾ ᱟᱪᱪᱷᱟ, ᱛᱟᱦᱞᱮ ᱵᱟᱯᱞᱟ ᱚᱲᱟᱜ ᱠᱚᱨᱮ ᱡᱚᱠᱷᱚᱱᱮᱢ ᱪᱟᱞᱟᱜᱼᱟ, ᱩᱱ ᱫᱚ ᱪᱮᱫ ᱞᱮᱠᱟᱢ ᱦᱟᱛᱟᱣᱟ? ᱵᱚᱞᱮ ᱵᱟᱸᱠᱩᱲᱟ ᱨᱮᱱᱟᱜ ᱥᱤᱥᱴᱮᱢ ᱫᱚ ᱦᱩᱭᱩᱜ ᱠᱟᱱᱟ ᱢᱚᱴᱟᱢᱩᱴᱤ ᱯᱟᱨ ᱦᱮᱰ 10 ᱴᱟᱠᱟ ᱠᱟᱛᱮᱫ, 500 ᱦᱚᱲ ᱠᱷᱟᱡ 5000 ᱴᱟᱠᱟ᱾ ᱟᱫᱚ ᱤᱧ ᱨᱮᱱ ᱜᱮ ᱡᱚᱛᱚ ᱴᱤᱢ ᱠᱚ ᱪᱟᱞᱟᱜᱼᱟ᱾ ᱟᱢᱟᱜ ᱢᱤᱫᱴᱟᱝ ᱴᱤᱢ ᱢᱮᱱᱟᱜᱼᱟ? ᱴᱤᱢ ᱢᱮᱱᱟᱜᱼᱟ᱾ ᱟᱪᱪᱷᱟ᱾ ᱴᱤᱢ ᱜᱮ, ᱡᱚᱛᱚ ᱴᱤᱢ ᱠᱚ ᱪᱟᱞᱟᱜᱼᱟ᱾ ᱤᱫᱤ ᱠᱚᱣᱟᱹᱧ, ᱤᱫᱤ ᱡᱩᱫᱤ ᱥᱟᱺᱜᱤᱧ ᱦᱩᱭᱩᱜᱼᱟ, ᱛᱟᱦᱞᱮ ᱵᱷᱟᱲᱟᱧ ᱦᱟᱛᱟᱣᱟ ᱟᱞᱟᱫᱟ ᱠᱚᱨᱮ᱾ ᱟᱨ 5000 ᱴᱟᱠᱟ ᱪᱩᱠᱛᱤ ᱠᱤᱫᱟᱹᱧ, ᱦᱚᱭᱛᱳ ᱚᱱᱮ ᱠᱚ ᱢᱮᱱᱟ, 500 ᱴᱟᱠᱟ ᱠᱚᱢ ᱦᱟᱛᱟᱣ ᱢᱮ, ᱦᱟᱛᱟᱣ ᱦᱩᱭᱩᱜᱼᱟ᱾ ᱟᱪᱪᱷᱟ, ᱱᱚᱝᱠᱟᱭᱟᱠᱚ᱾ ᱚᱱᱠᱟᱭᱟᱠᱚ᱾ ᱤᱥᱤᱱ ᱵᱟᱥᱟᱝ ᱫᱚ ᱠᱷᱟᱹᱞᱤ ᱫᱟᱠᱟ ᱩᱛᱩ ᱤᱥᱤᱱ ᱫᱚ ᱵᱟᱝ, ᱟᱢ ᱮᱴᱟᱜᱟᱜ ᱠᱚᱦᱚᱸᱢ ᱵᱟᱰᱟᱭᱟ? ᱦᱮᱸ, ᱡᱚᱛᱚ ᱨᱚᱠᱚᱢᱟᱜ ᱜᱮ᱾ ᱪᱮᱫ ᱪᱮᱫ ᱤᱥᱤᱱ ᱵᱟᱥᱟᱝ ᱮᱢ ᱵᱟᱰᱟᱭᱟ? ᱡᱮᱢᱚᱱ ᱦᱩᱭᱩᱜ ᱠᱟᱱᱟ ᱟᱵᱚᱣᱟᱜ ᱛᱚᱱᱫᱩᱨᱤ ᱪᱤᱠᱮᱱ ᱡᱟᱦᱟᱸ, ᱡᱮᱢᱚᱱ ᱟᱵᱚ ᱡᱮᱢᱚᱱ ᱨᱟᱯᱟᱜ ᱛᱮᱵᱚᱱ ᱡᱚᱢᱟ, ᱚᱱᱟ ᱫᱚ ᱟᱞᱮ ᱫᱚ ᱮᱠᱴᱩ ᱵᱷᱟᱹᱜᱤ ᱧᱚᱜ ᱛᱮᱞᱮ, ᱢᱟᱱᱮ ᱠᱚᱭᱞᱟ ᱤᱭᱟᱹ ᱨᱮᱞᱮ ᱵᱷᱟᱹᱜᱤ ᱧᱚᱜ ᱛᱮ ᱥᱤᱠ ᱨᱮ ᱤᱭᱟᱹ ᱠᱟᱛᱮ ᱵᱷᱟᱹᱜᱤ ᱧᱚᱜ ᱛᱮᱞᱮ ᱵᱮᱱᱟᱣ ᱠᱟᱛᱮ ᱞᱮ ᱦᱚᱲ ᱞᱮ ᱡᱚᱢ ᱦᱚᱪᱚ ᱠᱚᱣᱟ ᱪᱮᱫ᱾ ᱟᱪᱪᱷᱟ᱾ ᱟᱵᱚ ᱡᱟᱦᱟᱸ ᱵᱚᱱ ᱨᱟᱯᱟᱜ ᱠᱟᱛᱮ ᱵᱚᱱ ᱡᱚᱢᱟ, ᱚᱱᱟ ᱡᱤᱱᱤᱥ ᱜᱮ ᱵᱷᱟᱹᱜᱤ ᱧᱚᱜ ᱠᱟᱛᱮ ᱵᱮᱱᱟᱣ ᱠᱟᱛᱮ ᱡᱚᱢ ᱦᱚᱪᱚ ᱠᱚᱣᱟ᱾ ᱟᱨ ᱱᱟᱱ ᱦᱩᱭᱱᱟ, ᱛᱚᱱᱫᱩᱨ ᱨᱩᱴᱤ ᱦᱩᱭᱱᱟ, ᱨᱳᱞ ᱦᱩᱭᱱᱟ, ᱢᱳᱜᱽᱞᱟᱭ ᱦᱩᱭᱱᱟ, ᱪᱟᱣᱢᱤᱱ ᱦᱩᱭᱱᱟ, ᱟᱨ ᱪᱤᱞᱤ ᱪᱤᱠᱮᱱ, ᱢᱟᱱᱮ ᱵᱤᱵᱷᱤᱱᱱᱚ ᱨᱚᱠᱚᱢ ᱡᱟᱵᱚᱛᱤᱭᱚ ᱫᱟᱠᱟ ᱤᱥᱤᱱ ᱤᱭᱟᱹ ᱠᱚ ᱢᱮᱱᱩ ᱢᱮᱱᱟᱜᱼᱟ, ᱢᱚᱴᱟᱢᱩᱴᱤ ᱡᱚᱛᱚ ᱜᱮ᱾ ᱟᱢ ᱠᱤ ᱦᱳᱴᱮᱞ ᱠᱷᱚᱱ ᱜᱮ ᱠᱟᱹᱢᱤ ᱫᱚᱢ ᱮᱦᱚᱵ ᱞᱮᱫᱟ? ᱦᱮᱸ, ᱦᱳᱴᱮᱞ ᱠᱷᱚᱱ ᱜᱮ ᱠᱟᱹᱢᱤ ᱫᱚᱧ ᱮᱦᱚᱵ ᱞᱮᱫᱟ᱾ ᱟᱢᱟᱜ ᱪᱮᱫ ᱠᱟᱹᱢᱤ ᱛᱮ ᱟᱢ ᱮᱦᱚᱵ ᱞᱮᱫᱟᱢ? ᱢᱟᱱᱮ ᱯᱨᱚᱛᱷᱚᱢ ᱫᱟᱠᱟ ᱩᱛᱩ ᱤᱥᱤᱱ ᱛᱮᱜᱮᱢ ᱮᱦᱚᱵ ᱞᱮᱫᱟ? ᱵᱟᱝ, ᱯᱨᱚᱛᱷᱚᱢ ᱪᱟᱞᱟᱣ ᱞᱮᱱᱟ, ᱵᱤᱦᱟᱨ ᱡᱚᱠᱷᱚᱱᱤᱧ ᱪᱟᱞᱟᱣ ᱮᱱᱟ, ᱛᱚᱠᱷᱚᱱ ᱯᱞᱮᱴ ᱪᱟ ᱜᱞᱟᱥ ᱠᱚᱧ ᱦᱤᱧᱟᱹᱲ ᱵᱟᱲᱟᱭᱮᱫ ᱛᱟᱦᱮᱱᱟ᱾ ᱟᱨ ᱠᱟᱹᱢᱤ ᱠᱟᱹᱢᱤ ᱛᱤᱧ ᱢᱮᱱᱫᱟ, ᱟᱹᱰᱤ ᱠᱟᱹᱴᱤᱡ ᱠᱚ ᱧᱮᱞᱤᱧ ᱠᱟᱱᱟ᱾ ᱛᱟᱦᱞᱮᱧ ᱪᱤᱱᱛᱟᱹ ᱵᱷᱟᱵᱽᱱᱟ ᱠᱮᱫᱟ, ᱵᱟᱝ, ᱱᱚᱣᱟ ᱠᱟᱹᱢᱤ ᱫᱚ ᱵᱟᱹᱜᱤ ᱦᱩᱭᱩᱜᱼᱟ, ᱚᱱᱮ ᱤᱥᱤᱱ ᱵᱟᱥᱟᱝ ᱥᱮᱫ ᱮᱠᱴᱩ ᱵᱷᱟᱹᱜᱤ ᱧᱚᱜ ᱡᱳᱜᱽᱫᱟᱱ ᱮᱢ ᱦᱩᱭᱩᱜᱼᱟ᱾ ᱛᱟᱦᱞᱮ ᱚᱱᱛᱮᱧ ᱧᱮᱞ ᱵᱟᱲᱟ ᱠᱚᱣᱟ, ᱟᱫᱚ ᱠᱚ ᱢᱤᱛᱟᱹᱧ ᱠᱟᱱᱟ, "ᱛᱚ ᱱᱚᱰᱮ ᱡᱮᱦᱮᱛᱩ ᱩᱱᱤᱭᱟᱜ ᱤᱱᱴᱟᱨᱮᱥᱴᱤᱝ ᱢᱮᱱᱟᱜ ᱛᱟᱭᱟ, ᱛᱟᱦᱞᱮ ᱱᱚᱰᱮ ᱱᱩᱭ ᱵᱚᱱ ᱦᱚᱦᱚᱣᱟᱭᱟ᱾" ᱟᱫᱚ ᱠᱚ ᱦᱚᱦᱚᱣᱟᱹᱧᱟ, ᱵᱤᱵᱷᱤᱱᱱᱚ ᱨᱚᱠᱚᱢ ᱠᱚ ᱠᱟᱹᱢᱤ ᱦᱚᱪᱚᱧᱟ ᱠᱚ᱾ ᱱᱚᱣᱟ ᱜᱮᱫ ᱢᱮ, ᱱᱚᱣᱟ ᱵᱷᱟᱡᱟ ᱵᱷᱟᱹᱡᱤ ᱢᱮ, ᱱᱚᱣᱟ ᱠᱤᱪᱷᱩ ᱠᱚ ᱢᱤᱛᱟᱹᱧᱟ, ᱪᱟ ᱠᱚ ᱤᱥᱤᱱ ᱢᱮ᱾ ᱟᱨ ᱤᱥᱤᱱ ᱤᱥᱤᱱ ᱛᱮ ᱢᱚᱴᱟᱢᱩᱴᱤᱧ ᱥᱮᱬᱟ ᱠᱮᱫᱟ᱾ ᱟᱫᱚ ᱚᱸᱰᱮ ᱠᱷᱚᱱ ᱤᱧ ᱪᱟᱞᱟᱣ ᱮᱱᱟ ᱨᱟᱩᱨᱠᱮᱞᱟ᱾ ᱛᱚ ᱨᱟᱩᱨᱠᱮᱞᱟ ᱦᱮᱞᱯᱟᱨ ᱦᱤᱥᱟᱹᱵ ᱛᱤᱧ ᱪᱟᱞᱟᱣ ᱮᱱᱟ, ᱟᱥᱤᱥᱴᱮᱱᱴ᱾ ᱟᱫᱚ ᱚᱸᱰᱮ ᱠᱟᱹᱢᱤ ᱠᱟᱹᱢᱤ ᱛᱮᱜᱮᱧ ᱦᱚᱸᱜᱼᱚᱭ ᱡᱮ ᱟᱱᱫᱟᱡᱽ, ᱡᱮ ᱱᱩᱱᱟᱹᱜ ᱦᱚᱲ ᱠᱚ ᱡᱚᱢᱟ, ᱱᱩᱱᱟᱹᱜ ᱵᱩᱞᱩᱝ ᱤᱧ ᱢᱮᱥᱟᱣᱟᱜᱼᱟ, ᱱᱩᱱᱟᱹᱜ ᱥᱟᱥᱟᱝ ᱤᱧ ᱢᱮᱥᱟᱣᱟᱜᱼᱟ, ᱱᱩᱱᱟᱹᱜ ᱢᱟᱹᱨᱤᱪ ᱤᱧ ᱢᱮᱥᱟᱣᱟᱜᱼᱟ, ᱦᱚᱸᱜᱼᱚ ᱱᱟ ᱡᱮ ᱟᱱᱫᱟᱡᱽ, ᱱᱚᱣᱟ ᱫᱚ ᱟᱡ ᱟᱡ ᱛᱮᱜᱮ ᱦᱤᱡᱩᱜᱼᱟ? ᱦᱮᱸ, ᱚᱱᱟ ᱫᱚ ᱟᱡ ᱟᱡ ᱛᱮᱜᱮ, ᱢᱟᱱᱮ ᱠᱟᱹᱢᱤ ᱠᱟᱹᱢᱤ ᱛᱮᱜᱮ ᱚᱱᱟ ᱫᱚᱧ ᱟᱭᱰᱤᱭᱟ ᱠᱟᱫᱟ, ᱱᱤᱭᱟᱹ ᱡᱤᱱᱤᱥ ᱮᱢᱟᱜ ᱠᱷᱟᱱ ᱱᱤᱭᱟᱹ ᱫᱚ ᱢᱚᱴᱟᱢᱩᱴᱤ ᱵᱷᱟᱜᱤ ᱦᱩᱭᱩᱜᱼᱟ᱾ ᱦᱚᱭᱛᱳ ᱟᱭᱢᱟ ᱠᱤᱪᱷᱩᱢ ᱵᱟᱲᱟᱭᱟ, ᱫᱟᱠᱟ ᱩᱛᱩ ᱤᱥᱤᱱᱮᱢ ᱵᱟᱲᱟᱭᱟ, ᱚᱱᱟ ᱥᱟᱶᱛᱮ ᱡᱟᱦᱟᱸ ᱠᱚᱢ ᱞᱟᱹᱭ ᱠᱮᱫᱟ, ᱛᱚᱱᱫᱩᱨᱤ ᱨᱩᱴᱤ, ᱱᱟᱱ, ᱱᱚᱣᱟ ᱠᱚᱦᱚᱸᱢ ᱵᱟᱲᱟᱭᱟ ᱵᱚᱱ᱾ ᱟᱢ ᱵᱟᱲᱟᱭᱟ ᱢᱤᱫᱴᱟᱝ ᱨᱮᱥᱴᱩᱨᱮᱱᱴ ᱨᱮ ᱡᱟᱦᱟᱸ ᱡᱟᱦᱟᱸ ᱡᱤᱱᱤᱥ ᱠᱚ ᱧᱟᱢᱚᱜᱼᱟ, ᱡᱷᱚᱛᱚ ᱜᱮ ᱟᱢ ᱵᱟᱰᱟᱭ᱾ ᱡᱷᱚᱛᱚ ᱜᱮ᱾ ᱛᱟᱦᱚᱞᱮ ᱠᱤ ᱟᱢ ᱠᱤ ᱠᱚᱠᱷᱚᱱᱳ ᱱᱚᱜᱼᱚᱭ ᱡᱮ 20 ᱵᱚᱪᱷᱚᱨ ᱫᱷᱚᱨᱮ ᱟᱢ ᱢᱤᱫᱴᱟᱝ ᱦᱳᱴᱮᱞ ᱨᱮᱢ ᱠᱟᱹᱢᱤ ᱠᱟᱱᱟ, ᱱᱚᱣᱟ ᱠᱚᱢ ᱥᱮᱬᱟ ᱟᱠᱟᱫᱟ, ᱟᱢ ᱠᱚᱠᱷᱚᱱᱳ ᱢᱚᱱᱮ ᱵᱟᱝ ᱦᱩᱭ ᱠᱟᱱᱟ ᱟᱢ ᱱᱤᱡᱮ ᱢᱤᱫᱴᱟᱝ ᱚᱱᱠᱟ ᱨᱮᱥᱴᱩᱨᱮᱱᱴ ᱮᱢ ᱵᱮᱱᱟᱣᱟ? ᱢᱚᱱᱮ ᱫᱚ ᱦᱩᱭ ᱞᱮᱱᱟ, ᱠᱤᱱᱛᱩ ᱥᱮᱨᱚᱠᱚᱢ ᱯᱞᱮᱥ ᱵᱟᱹᱧ ᱧᱟᱢ ᱞᱮᱫᱟ᱾ ᱛᱟᱦᱞᱮ ᱟᱫᱚᱧ ᱢᱮᱱᱫᱟ ᱱᱚᱣᱟ ᱠᱮᱴᱟᱨᱤᱝ ᱜᱮ ᱵᱷᱟᱜᱮ ᱪᱟᱹᱞᱩᱜ ᱠᱟᱱᱟ ᱮᱠᱷᱚᱱ, ᱟᱫᱚ ᱚᱱᱟ ᱦᱚᱛᱮᱡ ᱛᱮ ᱠᱮᱴᱟᱨᱤᱝ ᱥᱚᱸᱜᱮ ᱦᱚᱸᱧ ᱡᱩᱠᱛᱚ ᱟᱠᱟᱱᱟ ᱪᱮᱫ᱾ ᱦᱚᱸᱜᱼᱚᱭ ᱡᱮ ᱟᱢ ᱡᱟᱦᱟᱸ ᱠᱟᱹᱣᱰᱤᱢ ᱧᱟᱢ ᱮᱫᱟ, ᱦᱳᱴᱮᱞ ᱨᱮ ᱢᱟ ᱟᱢ ᱞᱟᱹᱭ ᱠᱮᱫᱟᱢ 8000 ᱞᱮᱠᱟ ᱠᱚ ᱮᱢᱟᱢᱟ, ᱯᱞᱟᱥ ᱚᱱᱟ ᱥᱟᱶᱛᱮ ᱵᱟᱦᱨᱮ ᱨᱮ ᱡᱚᱠᱷᱚᱱ ᱠᱚ ᱟᱢ ᱦᱚᱦᱚᱣᱟᱢ ᱠᱟᱱᱟ ᱵᱟᱯᱞᱟ ᱚᱲᱟᱜ ᱥᱮ ᱮᱴᱟᱜ ᱡᱟᱦᱟᱸ ᱠᱚᱨᱮ, ᱚᱸᱰᱮ ᱠᱷᱚᱱ ᱟᱢᱟᱜ ᱡᱩᱫᱟᱹ ᱛᱮ ᱢᱤᱫᱴᱟᱝ ᱨᱮᱴ ᱢᱮᱱᱟᱜ ᱛᱟᱢᱟ᱾ ᱦᱚᱸᱜᱼᱚᱭ ᱡᱮ ᱠᱟᱹᱣᱰᱤ ᱛᱮ ᱟᱢᱟᱜ ᱜᱷᱟᱨᱚᱸᱡᱽ ᱫᱚ ᱯᱩᱨᱟᱹᱴᱟᱜ ᱪᱟᱞᱟᱜ ᱠᱟᱱᱟ? ᱯᱩᱨᱟᱹ ᱪᱟᱞᱟᱜ ᱠᱟᱱᱟ, ᱵᱷᱟᱹᱜᱤ ᱚᱠᱚᱡ ᱛᱮ ᱪᱟᱞᱟᱜ ᱠᱟᱱᱟ᱾ ᱯᱨᱟᱭ ᱢᱟᱥᱮ ᱨᱮ ᱱᱟᱭ ᱠᱚᱨᱮ 15, 18, 20 ᱦᱟᱡᱟᱨ ᱴᱟᱠᱟᱧ ᱨᱳᱡᱽᱜᱟᱨ ᱤᱱᱠᱟᱢᱟ᱾ ᱚᱠᱚᱭ ᱠᱚ ᱢᱮᱱᱟᱜ ᱠᱚᱣᱟ ᱜᱷᱟᱨᱚᱸᱡᱽ ᱨᱮ? ᱜᱷᱟᱨᱚᱸᱡᱽ ᱨᱮ ᱮᱠᱷᱚᱱ ᱫᱚ ᱫᱟᱫᱟ ᱵᱳᱫᱤ, ᱤᱧ ᱵᱷᱟᱭ ᱢᱮᱱᱟᱭᱟ, ᱟᱨ ᱤᱧ ᱱᱤᱡᱮ, ᱤᱧ ᱵᱟᱹᱦᱩ᱾ ᱵᱟᱯᱞᱟ ᱟᱠᱟᱱᱟᱢ ᱞᱟᱹᱭ ᱠᱮᱫᱟᱢ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱛᱟᱠᱚ ᱫᱚ ᱮᱠᱷᱚᱱ ᱫᱚ ᱟᱹᱣᱨᱤ ᱟᱠᱚᱣᱟ᱾ ᱟᱹᱣᱨᱤ᱾ ᱟᱪᱪᱷᱟ, ᱟᱪᱪᱷᱟ᱾ ᱟᱨ ᱟᱢᱟᱜ ᱪᱮᱫ ᱢᱚᱱᱮ ᱦᱩᱭᱩᱜᱼᱟ, ᱡᱩᱫᱤ ᱵᱟᱹᱵᱩᱭ ᱦᱩᱭᱩᱜ, ᱢᱟᱹᱭᱮ ᱦᱩᱭᱩᱜ, ᱡᱟᱦᱟᱸᱭ ᱜᱮ ᱦᱤᱡᱩᱜ, ᱵᱷᱚᱵᱤᱥᱥᱚᱛ ᱨᱮ ᱥᱮ ᱟᱜᱟᱢ ᱨᱮ ᱟᱢ ᱦᱚᱸ ᱩᱱᱤ, ᱟᱢ ᱡᱟᱦᱟᱸ ᱯᱮᱥᱟ ᱨᱮ ᱢᱮᱱᱟᱜ ᱢᱮᱭᱟ, ᱡᱟᱦᱟᱸ ᱠᱟᱹᱢᱤ ᱨᱮ ᱢᱮᱱᱟᱜ ᱢᱮᱭᱟ, ᱚᱱᱟ ᱠᱟᱹᱢᱤ ᱨᱮᱢ ᱟᱹᱜᱩᱭᱮᱭᱟ ᱥᱮ ᱟᱢ ᱚᱞᱚᱜ ᱥᱮᱬᱟ ᱦᱚᱪᱚ ᱠᱟᱛᱮ ᱩᱱᱤ ᱮᱴᱟᱜ ᱥᱮᱫ ᱮᱢ ᱠᱩᱞᱮᱭᱟ? ᱪᱤᱱᱛᱟᱹ ᱵᱷᱟᱵᱽᱱᱟ ᱢᱮᱱᱟᱜᱼᱟ, ᱯᱨᱚᱛᱷᱚᱢ ᱚᱞᱚᱜ ᱯᱟᱲᱦᱟᱜ ᱤᱧ ᱥᱮᱬᱟ ᱦᱚᱪᱚᱭᱮᱭᱟ ᱵᱷᱟᱹᱜᱤ ᱡᱩᱛ ᱛᱮ᱾ ᱛᱟᱨᱯᱚᱨᱮ ᱚᱱᱟ ᱮᱠᱷᱚᱱ ᱡᱟᱦᱟᱸ ᱟᱫᱷᱩᱱᱤᱠ ᱡᱟᱦᱟᱸ ᱠᱚ ᱦᱳᱴᱮᱞ ᱢᱮᱱᱮᱡᱽᱢᱮᱱᱴ ᱡᱟᱦᱟᱸ ᱠᱚ ᱠᱚᱨᱟᱣ ᱮᱫᱟ, ᱚᱱᱟᱧ ᱠᱚᱨᱟᱣ ᱦᱚᱪᱚᱭᱮᱭᱟ᱾ ᱵᱟᱦ, ᱫᱟᱨᱩᱱ᱾ ᱟᱨ ᱯᱨᱮᱠᱴᱤᱠᱮᱞ ᱡᱟᱦᱟᱸ, ᱚᱱᱟ ᱫᱚ ᱤᱧ ᱥᱮᱬᱟᱣᱟᱭᱟ᱾ ᱱᱚᱝᱠᱟ ᱠᱟᱛᱮ ᱱᱚᱣᱟ ᱠᱚᱨᱟᱣ, ᱦᱟᱱᱟ ᱠᱚᱨᱟᱣ᱾ ᱱᱟᱯᱟᱭ ᱫᱤᱥ ᱦᱩᱫᱤᱥ ᱛᱟᱢ᱾ ᱟᱪᱪᱷᱟ, ᱦᱮᱢᱵᱨᱚᱢ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱚᱜᱼᱚᱭ ᱡᱮ ᱛᱮᱦᱮᱧ ᱟᱢ ᱟᱢᱟᱜ ᱠᱟᱛᱷᱟᱢ ᱞᱟᱹᱭ ᱮᱫᱟ, ᱤᱥᱤᱱ ᱵᱟᱥᱟᱝ ᱨᱮᱱᱟᱜ ᱠᱟᱛᱷᱟ ᱟᱢ ᱥᱮᱬᱟ ᱟᱠᱟᱫᱟᱢ, ᱦᱳᱴᱮᱞ ᱨᱮᱢ ᱠᱟᱹᱢᱤ ᱠᱟᱱᱟ, ᱚᱱᱟ ᱥᱟᱶᱛᱮ ᱵᱟᱯᱞᱟ ᱚᱲᱟᱜ ᱠᱚᱨᱮ ᱦᱚᱸᱢ ᱪᱟᱞᱟᱜ ᱠᱟᱱᱟ, ᱚᱸᱰᱮᱢ ᱤᱥᱤᱱ ᱵᱟᱥᱟᱝ ᱮᱫᱟ᱾ ᱱᱚᱜᱼᱚᱭ ᱡᱮ ᱟᱢᱟᱜ ᱯᱮᱥᱟ ᱠᱟᱱᱟ, ᱟᱢᱟᱜ ᱠᱟᱛᱷᱟ ᱟᱸᱡᱚᱢ ᱠᱟᱛᱮ ᱱᱚᱜᱼᱚ ᱱᱚᱝᱠᱟᱱᱟᱜ ᱡᱟᱦᱟᱸᱭ ᱡᱩᱫᱤ ᱵᱮᱠᱟᱨ ᱡᱩᱣᱟᱹᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱩᱱᱤᱭᱟᱜ ᱡᱩᱫᱤ ᱢᱚᱱᱮ ᱦᱩᱭᱩᱜ ᱛᱟᱭᱟ ᱡᱮ ᱱᱚᱣᱟ ᱯᱮᱥᱟ ᱨᱮ ᱦᱤᱡᱩᱜᱼᱟ, ᱩᱱᱤ ᱵᱟᱠᱷᱨᱟ ᱛᱮ ᱟᱢ ᱡᱟᱦᱟᱱᱟᱜ ᱮᱢ ᱞᱟᱹᱭᱟ? ᱦᱮᱡ ᱞᱮᱱᱠᱷᱟᱱ ᱠᱷᱩᱵᱮᱭ ᱵᱷᱟᱹᱜᱤ᱾ ᱱᱤᱭᱟᱹ ᱠᱟᱹᱢᱤ ᱫᱚ ᱵᱟᱝ ᱠᱷᱟᱨᱟᱯᱟ᱾ ᱥᱮᱫᱟᱭ ᱡᱚᱠᱷᱚᱱ ᱯᱨᱚᱛᱷᱚᱢ ᱤᱧ ᱪᱟᱞᱟᱣ ᱞᱮᱱᱟ, ᱛᱚᱠᱷᱚᱱ ᱫᱚ ᱡᱟᱦᱟᱸᱭ ᱠᱚ ᱢᱤᱛᱟᱹᱧ ᱠᱟᱱ ᱛᱟᱦᱮᱱᱟ, "ᱦᱳᱴᱮᱞ ᱨᱮ? ᱦᱳᱴᱮᱞ ᱨᱮ ᱪᱮᱫ ᱯᱞᱮᱴ ᱜᱞᱟᱥ ᱟᱹᱨᱩᱵᱟ?" ᱮᱠᱷᱚᱱ ᱫᱚ ᱮᱢᱚᱱ ᱯᱚᱨᱤᱥᱛᱷᱤᱛᱤ ᱦᱩᱭ ᱠᱟᱱᱟ, ᱦᱳᱴᱮᱞ ᱞᱟᱭᱤᱱ ᱫᱚ ᱮᱠᱷᱚᱱ ᱠᱷᱩᱵ ᱫᱟᱨᱩᱱ ᱠᱚ ᱤᱭᱟᱹᱭᱮᱫᱟ, ᱨᱳᱡᱽᱜᱟᱨ ᱦᱩᱭᱩᱜ ᱠᱟᱱᱟ ᱠᱤᱝᱵᱟ ᱫᱟᱨᱩᱱ ᱛᱮ ᱪᱟᱹᱞᱩᱜ ᱠᱟᱱᱟ᱾ ᱟᱨ ᱮᱠᱷᱚᱱ ᱫᱚ ᱡᱚᱛᱚ ᱦᱚᱲᱟᱜ ᱜᱮ ᱟᱦᱟᱨ ᱫᱚ ᱫᱚᱨᱠᱟᱨ᱾ ᱚᱱᱟᱛᱮ ᱮᱠᱷᱚᱱ ᱵᱤᱵᱷᱤᱱᱱᱚ ᱨᱚᱠᱚᱢ ᱢᱮᱱᱩ ᱠᱚ ᱛᱳᱭᱨᱤ ᱠᱟᱛᱮ, ᱠᱳᱣᱟᱞᱤᱴᱤ ᱮᱢ ᱠᱟᱛᱮ, ᱪᱟᱹᱞᱩ ᱦᱩᱭᱩᱜ ᱠᱟᱱᱟ᱾ ᱛᱟᱦᱞᱮ ᱱᱚᱣᱟ ᱠᱚ ᱦᱮᱡ ᱞᱮᱱᱠᱷᱟᱱ ᱠᱷᱩᱵᱮᱭ ᱵᱷᱟᱹᱜᱤ ᱦᱩᱭᱩᱜᱼᱟ᱾ ᱱᱚᱣᱟ ᱠᱟᱹᱢᱤ ᱠᱟᱹᱢᱤ ᱠᱟᱛᱮ ᱟᱢ ᱨᱟᱹᱥᱠᱟᱹᱢ ᱟᱴᱠᱟᱨ ᱮᱫᱟ? ᱦᱮᱸ, ᱠᱷᱩᱵ ᱨᱟᱹᱥᱠᱟᱹᱧ ᱟᱴᱠᱟᱨ ᱮᱫᱟ ᱱᱚᱣᱟ ᱠᱟᱹᱢᱤ ᱠᱟᱛᱮ᱾ ᱡᱟᱦᱟᱸ ᱨᱮ ᱢᱚᱱᱮ ᱨᱮ ᱠᱳᱱᱳ ᱚᱱᱠᱟᱱᱟᱜ ᱡᱟᱦᱟᱸ ᱦᱤᱸᱫᱤᱡ ᱫᱚ ᱵᱟᱹᱱᱩᱜᱼᱟ? ᱵᱟ᱾ ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱟᱜᱟᱢ ᱨᱮᱱᱟᱜ ᱠᱩᱠᱢᱩ ᱫᱚ ᱵᱚᱭᱮᱥ ᱦᱩᱭ ᱞᱮᱱ ᱠᱷᱟᱡ ᱪᱤᱱᱛᱟᱹ ᱵᱷᱟᱵᱽᱱᱟ ᱠᱟᱫᱟ ᱠᱤ ᱢᱤᱫᱴᱮᱱ ᱥᱮᱱᱴᱟᱨ ᱤᱧ ᱠᱷᱩᱞᱟᱹᱣᱟ᱾ ᱥᱮᱱᱴᱟᱨ ᱢᱟᱱᱮ ᱨᱮᱥᱴᱩᱨᱮᱱᱴ ᱞᱮᱠᱟ? ᱨᱮᱥᱴᱩᱨᱮᱱᱴ ᱞᱮᱠᱟ᱾ ᱚᱸᱰᱮ ᱦᱚᱭᱛᱳᱧ ᱴᱨᱮᱱᱤᱝ ᱦᱚᱪᱚ ᱠᱚᱣᱟ ᱥᱮ ᱥᱮᱬᱟ ᱦᱚᱪᱚ ᱠᱚᱣᱟ, ᱱᱚᱣᱟ ᱠᱚ ᱱᱚᱣᱟ ᱱᱚᱝᱠᱟᱭ ᱯᱮ, ᱚᱱᱠᱟᱭ ᱯᱮ᱾ ᱦᱚᱸᱜᱼᱚᱭ ᱡᱮ ᱟᱢ ᱠᱟᱹᱢᱤ ᱠᱟᱱᱟᱢ ᱦᱚᱸᱜᱼᱚ ᱱᱚᱣᱟ ᱞᱟᱭᱤᱱ ᱨᱮ, ᱱᱚᱣᱟ ᱯᱮᱥᱟ ᱨᱮ ᱟᱢ ᱟᱵᱚ ᱦᱚᱲ ᱦᱚᱯᱚᱱ ᱠᱚ ᱪᱮᱫ ᱞᱮᱠᱟᱢ ᱧᱮᱞᱮᱫ ᱠᱚᱣᱟ? ᱦᱚᱲ ᱦᱚᱯᱚᱱ ᱮᱠᱷᱚᱱ ᱡᱮᱢᱚᱱ ᱞᱟᱦᱟᱛᱮ ᱡᱮᱢᱚᱱ ᱫᱟᱠᱟ ᱩᱛᱩ ᱠᱚ ᱵᱮᱱᱟᱣ ᱦᱚᱪᱚᱭᱮᱫ ᱛᱟᱦᱮᱱᱟ, ᱮᱠᱷᱚᱱ ᱫᱚ ᱱᱚᱛᱩᱱ ᱚᱠᱛᱚ ᱠᱚ ᱵᱮᱱᱟᱣ ᱦᱚᱪᱚᱧ ᱠᱟᱱᱟ, ᱵᱟᱝ, ᱱᱚᱣᱟ ᱫᱚ ᱮᱠᱴᱩ ᱵᱷᱟᱹᱜᱤ ᱧᱚᱜ ᱛᱮ ᱵᱮᱱᱟᱣ ᱢᱮ, ᱫᱤᱠᱩ ᱦᱚᱯᱚᱱ ᱠᱚ ᱦᱤᱡᱩᱜᱼᱟ, ᱡᱚᱢ ᱠᱚ ᱦᱤᱡᱩᱜᱼᱟ᱾ ᱛᱟᱦᱞᱮ ᱚᱱᱟ ᱦᱚᱛᱮᱡ ᱛᱮᱜᱮ ᱚᱫᱷᱤᱠᱟᱝᱥᱚ ᱦᱚᱲ ᱠᱚ ᱦᱚᱦᱚ ᱠᱟᱱᱟ, ᱡᱮᱢᱚᱱ ᱤᱥᱤᱱ ᱠᱟᱛᱮ ᱵᱷᱟᱹᱜᱤ ᱧᱚᱜ ᱛᱮ ᱡᱚᱢ ᱦᱚᱪᱚ ᱠᱚ ᱦᱩᱭᱩᱜᱼᱟ᱾ ᱟᱪᱪᱷᱟ ᱦᱮᱢᱵᱨᱚᱢ ᱜᱚᱢᱠᱮ, ᱦᱚᱸᱜᱼᱚᱭ ᱡᱮ ᱢᱤᱫᱴᱟᱝ ᱠᱟᱛᱷᱟᱢ ᱞᱟᱹᱭ ᱠᱮᱫᱟ ᱟᱢ, ᱱᱚᱣᱟ ᱫᱚ ᱵᱷᱟᱜᱮ ᱴᱷᱤᱠ ᱛᱮ ᱵᱮᱱᱟᱣ ᱢᱮ, ᱫᱤᱠᱩ ᱦᱚᱯᱚᱱ ᱡᱚᱡᱚᱢ ᱠᱚ ᱦᱤᱡᱩᱜ ᱟᱠᱚ᱾ ᱟᱢᱟᱜ ᱢᱚᱱᱮ ᱨᱮ ᱠᱤ ᱚᱱᱠᱟᱱᱟᱜ ᱦᱤᱸᱫᱤᱡ ᱢᱮᱱᱟᱜᱼᱟ, ᱤᱧ ᱫᱚ ᱦᱚᱲ ᱠᱟᱹᱱᱟᱹᱧ, ᱫᱟᱠᱟ ᱩᱛᱩᱧ ᱤᱥᱤᱱ ᱮᱫᱟ, ᱚᱱᱟ ᱫᱟᱠᱟ ᱩᱛᱩ ᱫᱚ ᱫᱤᱠᱩ ᱠᱚ ᱡᱚᱢᱟ ᱥᱮ ᱮᱴᱟᱜ ᱠᱚᱠᱚ ᱡᱚᱢᱟ, ᱚᱸᱰᱮ ᱫᱚ ᱦᱚᱲ ᱫᱚ ᱵᱟᱠᱚ ᱛᱟᱦᱮᱱᱟ, ᱦᱚᱸᱜᱼᱚ ᱱᱚᱣᱟ ᱪᱤᱱᱛᱟᱹ ᱵᱷᱟᱵᱽᱱᱟ ᱠᱟᱛᱮ, ᱩᱭᱦᱟᱹᱨ ᱠᱟᱛᱮ ᱟᱢᱟᱜ ᱢᱚᱱᱮ ᱨᱮ ᱠᱤ ᱠᱚᱠᱷᱚᱱᱳ ᱚᱱᱠᱟᱱᱟᱜ ᱦᱤᱸᱫᱤᱡ ᱦᱮᱡ ᱟᱠᱟᱱᱟ? ᱵᱟ, ᱮᱠᱷᱚᱱ ᱠᱳᱱᱳ ᱚᱱᱠᱟᱱᱟᱜ ᱦᱤᱲᱤᱠ ᱫᱚ ᱵᱟᱹᱱᱩᱜᱼᱟ᱾ ᱟᱠᱚ ᱯᱟᱦᱴᱟ ᱠᱷᱚᱱ ᱦᱚᱸ ᱚᱱᱠᱟᱱᱟᱜ ᱟᱠᱚ ᱯᱟᱦᱴᱟ ᱠᱷᱚᱱ ᱦᱚᱸ ᱵᱟᱹᱱᱩᱜᱼᱟ᱾ ᱡᱟᱦᱟᱸᱭ ᱟᱠᱚ ᱯᱟᱦᱴᱟ ᱠᱚ ᱢᱮᱱᱟ, ᱚᱱᱟ ᱫᱚ ᱵᱟᱠᱚ ᱦᱚᱦᱚᱣᱟᱹᱧᱟ᱾ ᱟᱹᱰᱤ ᱟᱹᱰᱤ ᱥᱟᱨᱦᱟᱣ ᱦᱮᱢᱵᱨᱚᱢ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱟᱢᱟᱜ ᱠᱟᱹᱢᱤ ᱵᱟᱠᱷᱨᱟᱛᱮ, ᱤᱥᱤᱱ ᱵᱟᱥᱟᱝ ᱵᱟᱠᱷᱨᱟᱛᱮ ᱱᱚᱜᱼᱚᱭ ᱡᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ, ᱟᱨ ᱟᱹᱰᱤ ᱥᱟᱨᱦᱟᱣ ᱞᱮ ᱪᱟᱞᱟᱢ ᱠᱟᱱᱟ, ᱱᱚᱝᱠᱟᱱ ᱢᱤᱫᱴᱟᱝ ᱯᱮᱥᱟ ᱨᱮ ᱟᱢ ᱡᱚᱯᱲᱟᱣ ᱢᱮᱱᱟᱜ ᱢᱮᱭᱟ᱾ ᱱᱮᱛᱟᱨ ᱫᱚ ᱟᱹᱛᱷᱟᱹᱢ ᱟᱵᱚᱨᱮᱱ ᱵᱟᱹᱵᱩ ᱢᱟᱹᱭ ᱛᱟᱠᱚ ᱠᱟᱹᱢᱤ ᱵᱟᱠᱚ ᱧᱟᱢ ᱮᱫᱟ, ᱵᱮᱠᱟᱨ ᱠᱚ ᱛᱟᱦᱮᱱ ᱠᱟᱱᱟ, ᱩᱱᱠᱩ ᱦᱚᱸ ᱦᱚᱸᱜᱼᱚ ᱱᱚᱝᱠᱟᱱ ᱯᱮᱥᱟ ᱥᱟᱞᱟᱜ ᱠᱚ ᱡᱚᱯᱲᱟᱣ ᱫᱟᱲᱮᱭᱟᱜᱼᱟ᱾ ᱟᱨ ᱡᱟᱦᱟᱸ ᱠᱟᱛᱷᱟᱢ ᱞᱟᱹᱭ ᱠᱮᱫᱟ ᱟᱢ, ᱱᱚᱣᱟ ᱯᱮᱥᱟ ᱨᱮ ᱠᱟᱹᱣᱰᱤ ᱟᱨᱡᱟᱣ ᱫᱚ ᱵᱟᱝ ᱠᱚᱢᱟ᱾ ᱵᱟᱝ ᱠᱚᱢᱟ᱾ ᱵᱟᱝ ᱠᱚᱢᱟ, ᱡᱚᱛᱷᱮᱥᱴᱚ ᱠᱟᱹᱣᱰᱤ ᱠᱚ ᱧᱟᱢᱚᱜ ᱠᱟᱱᱟ᱾ ᱱᱚᱣᱟ ᱛᱮᱦᱚᱸ ᱟᱯᱟᱥᱩᱞᱚᱜ ᱰᱟᱦᱟᱨ ᱫᱚ ᱛᱮᱭᱟᱨ ᱜᱟᱱᱚᱜᱼᱟ᱾ ᱜᱟᱱᱚᱜᱼᱟ᱾ ᱟᱹᱰᱤ ᱟᱹᱰᱤ ᱥᱟᱨᱦᱟᱣ ᱫᱚᱦᱲᱟ ᱛᱮ ᱪᱟᱞ ᱦᱩᱭᱩᱜ ᱠᱟᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱛᱮᱦᱮᱧ ᱨᱤᱱᱤᱡ ᱯᱮᱲᱟ ᱦᱤᱸᱥ ᱨᱮ ᱚᱱᱤᱞ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱮᱱᱟ ᱨᱟᱱᱟ ᱵᱮᱨᱮᱫ ᱢᱮᱥᱮ, ᱪᱚᱞᱚ ᱱᱟ ᱨᱟᱱᱟ ᱛᱟᱲᱟᱢ ᱢᱮᱥᱮ᱾ ᱵᱟᱥᱩᱨ ᱰᱩᱵᱟᱹ ᱨᱮ ᱨᱮᱞᱮ ᱨᱮᱞᱮᱝ ᱫᱤᱡᱚᱜᱼᱟ᱾ ᱱᱮᱱᱟᱨᱟᱱ ᱨᱮᱞᱮ ᱨᱮᱞᱮᱝ ᱫᱤᱡᱚᱜᱼᱟ᱾ ᱱᱟᱨᱟᱱᱟ ᱵᱮᱨᱮᱫ ᱢᱮᱥᱮ, ᱪᱚᱞᱚ ᱱᱟᱨᱟᱱᱟ ᱛᱟᱲᱟᱢ ᱢᱮᱥᱮ᱾ ᱵᱟᱥᱩᱨ ᱰᱩᱵᱟᱹ ᱨᱮ ᱨᱮᱞᱮ ᱨᱮᱞᱮᱝ ᱫᱤᱡᱚᱜᱼᱟ᱾ ᱱᱟᱨᱟᱱ ᱨᱮᱞᱮ ᱨᱮᱞᱮᱝ ᱫᱤᱡᱚᱜᱼᱟ᱾ ᱠᱷᱚᱲᱚᱠ ᱵᱩᱨᱩ ᱥᱮᱴᱮᱨ ᱛᱮᱜᱮ, ᱥᱮᱴᱮᱨ ᱛᱮᱜᱮ ᱥᱤᱢᱤ ᱠᱚ ᱢᱟ ᱠᱚ ᱨᱟᱜ ᱠᱮᱫ᱾ ᱦᱟᱵᱟᱲᱟ ᱛᱮᱭᱩ ᱛᱮ ᱡᱤᱨᱤ ᱦᱤᱨᱤ ᱵᱮᱲᱟ ᱫᱚ ᱨᱟᱠᱟᱵ ᱮᱱ᱾ ᱱᱟᱨᱟᱱ ᱵᱮᱲᱟ ᱫᱚ ᱨᱟᱠᱟᱵ ᱮᱱ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱠᱚᱨᱚᱱ ᱦᱮᱢᱵᱨᱚᱢ ᱟᱨ ᱥᱟᱶᱛᱮᱱ ᱠᱚ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾